ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱱᱚᱣᱟ ᱤᱧ ᱟᱨ ᱟᱵᱚᱣᱟᱜ ᱤᱭᱩᱴᱩᱵᱽ ᱪᱮᱱᱮᱞ ᱨᱮ᱾ ᱟᱫᱚ ᱜᱟᱛᱮ ᱠᱚ, ᱛᱤᱦᱤᱧ ᱫᱚ ᱱᱚᱜᱼᱚᱭ ᱥᱮᱛᱟᱜ ᱵᱮᱞᱟ ᱠᱟᱱᱟ, 7 ᱵᱟᱡᱮ, ᱟᱨ ᱤᱧ ᱫᱚ ᱯᱩᱨᱟᱹᱧ ᱪᱟᱸᱜᱟ ᱜᱮᱭᱟ, ᱥᱢᱟᱨᱴ ᱜᱤᱭᱟᱹᱧ, ᱢᱚᱥᱛ ᱜᱤᱭᱟᱹᱧ᱾ ᱟᱨ ᱟᱯᱮ ᱯᱮ ᱱᱟᱯᱟᱭᱟ ᱯᱮ ᱥᱮ ᱵᱟᱯᱮ ᱱᱟᱯᱟᱭᱟ, ᱱᱚᱣᱟ ᱵᱷᱤᱰᱤᱭᱳ ᱧᱮᱞ ᱢᱩᱪᱟᱹᱫ ᱠᱟᱛᱮ ᱠᱚᱢᱮᱱᱴ ᱯᱮ ᱞᱟᱹᱭᱟᱹᱧᱟ, ᱴᱷᱤᱠ ᱜᱮᱭᱟ? ᱟᱫᱚ ᱜᱟᱛᱮ ᱠᱚ, ᱵᱟᱲᱟᱭ ᱜᱮᱭᱟ ᱵᱚᱱ ᱱᱮᱛᱟᱨ ᱫᱚ ᱪᱟᱥᱟ ᱫᱤᱱ ᱠᱟᱱᱟ ᱟᱨ ᱱᱮᱥ ᱫᱚ ᱟᱹᱰᱤ ᱟᱠᱟᱞ, ᱟᱹᱰᱤ ᱡᱚᱨᱢᱚᱨ ᱵᱚᱱ ᱪᱟᱥᱟᱣ ᱠᱟᱫᱟ᱾ ᱟᱫᱚ ᱜᱟᱛᱮ ᱠᱚ, ᱛᱷᱚᱲᱟ ᱜᱟᱱ ᱚᱲᱟᱜ ᱨᱮ ᱵᱚᱞᱮ ᱠᱚ ᱢᱤᱛᱟᱹᱧ ᱠᱟᱱᱟ, "ᱠᱷᱟᱫᱽ ᱵᱟᱹᱵᱩ ᱤᱫᱤ ᱢᱮ ᱟᱨ ᱠᱷᱟᱫᱽ ᱮᱢ ᱮᱨ ᱦᱚᱴᱚ ᱠᱟᱜᱼᱟ, ᱤᱭᱩᱨᱤᱭᱟ᱾" ᱟᱫᱚ ᱛᱤᱦᱤᱧ ᱫᱚ ᱚᱱᱟᱜᱤᱧ ᱤᱫᱤᱭᱮᱫᱟ ᱱᱟᱦᱟᱜ, ᱠᱷᱟᱫᱽ ᱜᱮ᱾ ᱟᱨ ᱠᱷᱟᱫᱽ ᱤᱧ ᱧᱮᱞ ᱦᱚᱪᱚ ᱵᱚᱱᱟ ᱱᱟᱦᱟᱜ, ᱚᱠᱟᱴᱟᱜ ᱠᱷᱟᱫᱽ ᱤᱧ ᱤᱫᱤᱭᱮᱫᱟ᱾ ᱟᱨ ᱱᱚᱣᱟ ᱵᱞᱚᱜ ᱨᱮ ᱮᱠᱫᱚᱢ ᱠᱚᱱᱴᱤᱱᱤᱭᱩ ᱯᱮ ᱛᱟᱦᱮᱱᱟ, ᱭᱟᱱᱤ ᱠᱤ ᱮᱠᱫᱚᱢ ᱵᱤᱱᱟᱹ ᱥᱠᱤᱯ ᱛᱮᱯᱮ ᱧᱮᱞᱟ, ᱴᱷᱤᱠ ᱜᱮᱭᱟ? ᱟᱨ ᱟᱯᱮ ᱟᱹᱰᱤ ᱯᱮ ᱠᱚᱧᱡᱩᱥᱤᱭᱮᱫᱟ ᱵᱚᱭᱦᱟ, ᱪᱮᱫ ᱤᱧ ᱢᱮᱱᱟ, ᱞᱟᱭᱤᱠ ᱦᱚᱸ ᱵᱟᱯᱮ ᱮᱢᱚᱜ ᱠᱟᱱᱟ ᱟᱨ ᱪᱮᱱᱮᱞ ᱥᱟᱵᱥᱠᱨᱟᱭᱤᱵᱽ ᱦᱚᱸ ᱵᱟᱯᱮ ᱥᱟᱵᱥᱠᱨᱟᱭᱤᱵᱽ ᱮᱫᱟ ᱟᱨ ᱠᱚᱢᱮᱱᱴ ᱦᱚᱸ ᱵᱟᱯᱮ ᱠᱚᱢᱮᱱᱴ ᱮᱫᱟ, ᱪᱮᱫ ᱤᱧ ᱢᱮᱱᱟ᱾ ᱟᱨ ᱫᱮᱞᱟ ᱵᱚᱱ ᱛᱚᱵᱮ ᱱᱤᱛᱚᱜ ᱵᱟᱹᱭᱦᱟᱹᱲ ᱥᱮᱫ ᱱᱟᱦᱟᱜ ᱵᱚᱱ ᱪᱟᱞᱟᱜ ᱠᱟᱱᱟ ᱟᱨ ᱚᱱᱛᱮ ᱠᱷᱮᱛ ᱤᱧ ᱧᱮᱞ ᱦᱚᱪᱚᱭᱮᱫ ᱯᱮᱭᱟ ᱟᱨ ᱠᱷᱟᱫᱽ ᱤᱧ ᱧᱮᱞ ᱦᱚᱪᱚᱭᱮᱫ ᱯᱮᱭᱟ᱾ ᱟᱨ ᱵᱟᱨᱭᱟ ᱠᱚᱲᱟ ᱞᱤᱧ ᱦᱮᱡ ᱠᱟᱱᱟ, ᱚᱠᱚᱭ ᱫᱚ ᱞᱮᱵᱲᱟ ᱵᱞᱚᱜ ᱱᱚᱰᱮ ᱢᱮᱱᱟᱭᱟ ᱤᱧ ᱥᱮᱞᱮᱫ, ᱟᱨ ᱱᱚᱜᱼᱚ ᱱᱚᱰᱮ ᱠᱷᱟᱫᱽ ᱱᱚᱜᱼᱚᱭ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱞᱮᱵᱲᱟ ᱵᱞᱚᱜ ᱢᱤᱫ ᱫᱚᱢ ᱦᱟᱭ ᱜᱚᱫ ᱟᱠᱚ ᱢᱮ ᱟᱞᱟᱝ ᱨᱮᱱ ᱜᱟᱛᱮ ᱠᱚ᱾ ᱦᱟᱭ ᱯᱷᱨᱮᱱᱰ᱾ ᱟᱨ ᱱᱩᱭ ᱯᱮ ᱧᱮᱞ ᱫᱟᱲᱮᱭᱟᱭᱟ, ᱱᱩᱭ ᱫᱚ ᱞᱮᱵᱲᱟ ᱵᱞᱚᱜ ᱠᱟᱱᱟᱭ᱾ ᱟᱨ ᱟᱹᱰᱤ ᱢᱚᱡᱽ ᱜᱮ ᱱᱩᱭ ᱢᱟᱯᱮ ᱦᱟᱨᱮᱠ ᱵᱷᱤᱰᱤᱭᱳ ᱨᱮ ᱱᱩᱭ ᱯᱟᱥᱮᱡ ᱦᱤᱡᱩᱜ ᱠᱟᱱᱟ ᱟᱹᱰᱤ ᱡᱟᱹᱥᱛᱤ ᱜᱮ᱾ ᱟᱨ ᱥᱩᱨ ᱫᱤᱱ ᱜᱮ ᱢᱤᱫᱴᱮᱡ, ᱦᱚᱞᱟ ᱢᱟᱦᱫᱮᱨ ᱜᱮ ᱢᱤᱫᱴᱮᱡ ᱵᱷᱤᱰᱤᱭᱳ ᱞᱤᱧ ᱟᱯᱞᱳᱰ ᱞᱮᱫᱟ, ᱚᱱᱟ ᱠᱟᱹᱯᱪᱤ ᱣᱟᱞᱟ ᱵᱷᱤᱰᱤᱭᱳ, ᱚᱱᱟ ᱨᱮᱦᱚᱸ ᱱᱩᱭᱮ ᱛᱟᱦᱮᱸ ᱠᱟᱱᱟ ᱞᱮᱵᱲᱟ ᱵᱞᱚᱜ᱾ ᱟᱨ ᱛᱚᱵᱮ ᱱᱟᱦᱟᱜ ᱤᱱᱡᱚᱭ ᱛᱟᱵᱚᱱ ᱯᱮ, ᱴᱷᱤᱠ ᱜᱮᱭᱟ? ᱟᱨ ᱪᱟᱞᱟᱜ ᱠᱟᱱᱟ ᱵᱚᱱ ᱠᱷᱮᱛ ᱠᱚ ᱱᱟᱦᱟᱜ ᱧᱮᱞ ᱦᱚᱪᱚ ᱯᱮᱭᱟ᱾ ᱟᱨ ᱠᱷᱟᱫᱽ ᱢᱟ ᱱᱚᱜᱼᱚᱭ ᱯᱮ ᱧᱮᱞ ᱠᱮᱫ, ᱱᱚᱜᱼᱚᱭ ᱯᱩᱸᱰ ᱜᱮᱭᱟ, ᱱᱚᱜᱼᱚᱭ ᱤᱭᱩᱨᱤᱭᱟ᱾ ᱟᱨ ᱱᱚᱜᱼᱚ ᱱᱚᱱᱛᱮ ᱵᱮᱠᱜᱨᱟᱣᱩᱱᱰ ᱯᱮ ᱧᱮᱞ ᱫᱟᱲᱮᱭᱟᱜᱼᱟ, ᱱᱚᱜᱼᱚᱭ ᱱᱚᱝᱠᱟ ᱟᱞᱮ ᱥᱮᱫ ᱫᱚ ᱢᱮᱱᱟᱜᱼᱟ, ᱱᱚᱜᱼᱚ ᱱᱚᱝᱠᱟ᱾ ᱟᱨ ᱫᱚ ᱱᱟᱦᱟᱜ ᱵᱮᱠ ᱠᱮᱢᱮᱨᱟ ᱛᱮ ᱱᱤᱛᱚᱜ ᱠᱷᱮᱛ ᱤᱧ ᱩᱫᱩᱜ ᱟᱵᱚᱱ ᱠᱟᱱᱟ, ᱦᱮᱸ, ᱧᱮᱞ ᱫᱟᱵᱚᱱ ᱱᱟᱦᱟᱜ ᱠᱷᱮᱛ ᱪᱮᱫ ᱞᱮᱠᱟ ᱢᱮᱱᱟᱜᱼᱟ᱾ ᱟᱨ ᱛᱚᱵᱮ ᱠᱚᱢᱮᱱᱴ ᱯᱮ, ᱟᱨ ᱤᱧ ᱪᱮᱫ ᱞᱮᱠᱟ, ᱚᱱᱮ ᱪᱮᱫ ᱞᱮᱠᱟ ᱠᱟᱴᱤᱝ ᱠᱚ ᱠᱟᱴ ᱠᱟᱫᱤᱧᱟ ᱱᱟᱹᱣ, ᱪᱮᱫ ᱞᱮᱠᱟ ᱠᱚᱢᱮᱱᱴ ᱯᱮ, ᱢᱚᱡᱽ ᱤᱧ ᱧᱮᱞᱚᱜ ᱠᱟᱱᱟ ᱥᱮ ᱵᱟᱝ, ᱥᱢᱟᱨᱴ ᱤᱧ ᱧᱮᱞᱚᱜ ᱠᱟᱱᱟ ᱥᱮ ᱵᱟᱝ᱾ ᱫᱟ ᱛᱚᱵᱮ ᱵᱮᱠ ᱠᱮᱢᱮᱨᱟ ᱛᱮ ᱟᱪᱪᱷᱟ ᱠᱷᱮᱛ ᱤᱧ ᱩᱫᱩᱜ ᱟᱵᱚᱱᱟ᱾ ᱛᱚ ᱜᱟᱛᱮ ᱠᱚ, ᱱᱚᱜᱼᱚᱭ ᱠᱷᱮᱛ ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱱᱚᱣᱟ ᱠᱷᱮᱛ ᱨᱮᱜᱮ ᱠᱷᱟᱫᱽ ᱫᱚᱞᱤᱧ ᱞᱟᱜᱟᱣ ᱞᱟᱹᱜᱤᱫ ᱱᱩᱭ ᱞᱮᱵᱲᱟ ᱵᱞᱚᱜ ᱛᱟᱹᱞᱤᱧ᱾ ᱱᱚᱜᱼᱚᱭ ᱯᱮ ᱧᱮᱞ ᱫᱟᱲᱮᱭᱟᱜᱼᱟ, ᱮᱠᱫᱚᱢ ᱱᱚᱸᱰᱮ ᱠᱷᱚᱡ ᱪᱟᱞᱟᱣ ᱮᱱᱟ ᱮᱠᱫᱚᱢ ᱦᱟᱱ ᱦᱟᱸᱰᱮ ᱦᱟᱹᱵᱤᱡ, ᱴᱷᱤᱠ ᱜᱮᱭᱟ᱾ ᱤᱫᱤ ᱫᱚ ᱤᱧ ᱦᱚᱸ ᱮᱨ ᱦᱩᱭᱩᱜ ᱛᱤᱧᱟᱹ᱾ ᱟᱨ ᱱᱚᱛᱮᱱᱟᱜ ᱵᱷᱤᱭᱩ ᱯᱮ ᱧᱮᱞ ᱫᱟᱲᱮᱭᱟᱜᱼᱟ ᱯᱷᱨᱮᱱᱰᱥ, ᱮᱠᱫᱚᱢ ᱟᱹᱰᱤ ᱛᱟᱜᱽᱲᱟ ᱟᱹᱭᱠᱟᱹᱜ ᱠᱟᱱᱟ ᱵᱚᱞᱮ, ᱮᱠᱫᱚᱢ ᱟᱹᱰᱤ ᱢᱚᱥᱛ᱾ ᱟᱨ ᱫᱟᱜ ᱫᱚ ᱛᱤᱦᱤᱧ ᱪᱟᱞᱟᱣᱮᱱ ᱧᱤᱫᱟᱹᱭ ᱫᱟᱜ ᱞᱮᱫᱟ, ᱟᱨ ᱦᱚᱞᱟ ᱦᱚᱸᱭ ᱫᱟᱜ ᱞᱮᱫᱟ᱾ ᱟᱨ ᱟᱯᱮ ᱥᱮᱫ ᱫᱟᱜ ᱠᱮᱫᱟ ᱥᱮ ᱵᱟᱝ, ᱟᱯᱮ ᱠᱚᱢᱮᱱᱴ ᱨᱮ ᱵᱟᱰᱟᱭ ᱦᱚᱪᱚᱧ ᱯᱮ᱾ ᱟᱨ ᱱᱚᱜᱼᱚᱭ ᱠᱷᱮᱛ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱤᱱᱟᱹ ᱛᱚᱨᱟ ᱞᱮᱣᱲᱟ ᱵᱞᱚᱜ ᱮ ᱢᱚᱸᱰᱷᱟᱭᱮᱱᱟ ᱮᱨ ᱞᱟᱹᱜᱤᱫ ᱮ᱾ ᱦᱟᱭᱟᱜ ᱠᱚᱣᱟᱭ᱾ ᱛᱚ ᱜᱟᱛᱮ ᱠᱚ, ᱫᱮᱞᱟ ᱱᱟᱦᱟᱜ ᱤᱱᱡᱚᱭ ᱯᱮ, ᱴᱷᱤᱠ ᱜᱮᱭᱟ᱾ ᱟᱨ ᱤᱧ ᱦᱚᱸ ᱪᱮᱫ ᱞᱮᱠᱟ ᱮᱨᱤᱧ ᱵᱟᱲᱟᱭ ᱠᱟᱱᱟ ᱥᱮ ᱵᱟᱝ, ᱠᱚᱢᱮᱱᱴ ᱨᱮ ᱤᱧ ᱵᱟᱰᱟᱭ ᱦᱚᱪᱚᱧ ᱯᱮ, ᱵᱚᱞᱮ ᱮᱨᱤᱧ ᱫᱟᱲᱮᱭᱟᱜ ᱠᱟᱱᱟ ᱥᱮ ᱵᱟᱹᱧ ᱫᱟᱲᱮᱭᱟᱜ ᱠᱟᱱᱟ, ᱴᱷᱤᱠ ᱜᱮᱭᱟ᱾ ᱫᱮᱞᱟ ᱛᱚᱵᱮ ᱵᱷᱤᱰᱤᱭᱳ ᱵᱤᱱᱟᱹ ᱥᱠᱤᱯ ᱛᱮ ᱧᱮᱞ ᱯᱮ, ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱦᱟᱸᱜ ᱯᱮ ᱥᱟᱵᱥᱠᱨᱟᱭᱤᱵᱟ, ᱴᱷᱤᱠ ᱜᱮᱭᱟ᱾ ᱛᱚ ᱪᱚᱞᱚ ᱵᱚᱱ ᱤᱱᱡᱚᱭᱮᱫᱟ᱾ ᱛᱚ ᱜᱟᱛᱮ ᱠᱚ, ᱱᱤᱛᱚᱜ ᱠᱷᱟᱫᱽ ᱠᱚ ᱮᱨ ᱵᱟᱲᱟ ᱦᱩᱭᱱᱟ᱾ ᱛᱚ ᱜᱟᱛᱮ ᱠᱚ, ᱱᱤᱛᱚᱜ ᱱᱚᱜᱼᱚᱭ ᱠᱷᱟᱫᱽ ᱠᱚᱧ ᱮᱨ ᱠᱮᱫᱟ, ᱱᱚᱜᱼᱚᱭ ᱱᱚᱣᱟ ᱠᱷᱮᱛ ᱨᱮᱯᱮ ᱧᱮᱞ ᱫᱟᱲᱮᱭᱟᱜᱼᱟ᱾ ᱟᱨ ᱱᱤᱛ ᱫᱚ ᱮᱨ ᱟᱱᱴᱟᱣ ᱠᱟᱛᱮ ᱱᱤᱛ ᱫᱚ ᱚᱲᱟᱜ ᱥᱮᱫ ᱜᱮ ᱢᱚᱦᱰᱟᱜ ᱦᱩᱭᱩᱜᱼᱟ᱾ ᱟᱨ ᱚᱲᱟᱜ ᱪᱟᱞᱟᱣ ᱠᱟᱛᱮ ᱰᱟᱹᱵᱽᱨᱟᱹ ᱥᱟᱯᱷᱟ ᱦᱩᱭᱩᱜᱼᱟ, ᱰᱟᱹᱵᱽᱨᱟᱹ ᱥᱟᱯᱷᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱤᱱᱟᱹ ᱠᱟᱛᱮ ᱱᱟᱦᱟᱜ ᱚᱠᱟ ᱥᱮᱫ ᱢᱚᱦᱰᱟᱜ ᱦᱩᱭᱩᱜ ᱠᱟᱱᱟ, ᱚᱱᱟ ᱦᱚᱸ ᱟᱯᱮ ᱯᱩᱨᱟᱹ ᱱᱟᱦᱟᱜ ᱵᱞᱚᱜ ᱨᱮᱯᱮ ᱧᱮᱞ ᱧᱟᱢᱟ᱾ ᱛᱮᱦᱮᱧ ᱫᱚ ᱦᱟᱹᱴᱤᱭᱟᱹ ᱠᱟᱱᱟ, ᱟᱞᱮ ᱥᱩᱨ ᱨᱮᱭᱟᱜ ᱦᱟᱹᱴᱤᱭᱟᱹ᱾ ᱟᱫᱚ ᱟᱢᱫᱟᱡᱮᱫ ᱠᱟᱱ ᱜᱤᱭᱟᱹᱧ ᱠᱷᱟᱱ ᱚᱸᱰᱮ ᱜᱮ ᱱᱟᱦᱟᱜ ᱪᱟᱞᱟᱜ ᱦᱩᱭᱩᱜᱼᱟ᱾ ᱟᱨ ᱟᱹᱰᱤ ᱜᱟᱱ ᱞᱟᱸᱜᱟᱭᱮᱱᱟ ᱮᱠᱫᱚᱢ, ᱟᱨ ᱫᱟᱜ ᱠᱚ ᱛᱮᱛᱟᱝ ᱠᱤᱫᱤᱧᱟ, ᱟᱨ ᱠᱟᱡᱟᱠ ᱤᱧ ᱞᱟᱸᱜᱟᱭᱮᱱᱟ᱾ ᱵᱟᱨ ᱦᱚᱲ ᱛᱮᱞᱤᱧ ᱮᱨ ᱠᱮᱫ ᱛᱮ ᱩᱥᱟᱹᱨᱟ, ᱟᱹᱰᱤ ᱩᱥᱟᱹᱨᱟ ᱮᱨ ᱪᱟᱵᱟ ᱦᱩᱭᱱᱟ, ᱮᱨ ᱯᱩᱨᱟᱹᱣ ᱠᱮᱫᱟᱞᱤᱧ᱾ ᱟᱨ ᱱᱤᱛ ᱫᱚ ᱚᱲᱟᱜ ᱥᱮᱫ ᱜᱮᱞᱤᱧ ᱪᱟᱞᱟᱜᱼᱟ᱾ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚᱭ ᱛᱷᱚᱲᱟ ᱜᱟᱱ ᱥᱟᱨᱮᱡ ᱠᱟᱱᱟ ᱠᱷᱟᱫᱽ᱾ ᱱᱚᱰᱮ ᱫᱚ ᱦᱟᱱᱛᱮ ᱨᱮᱱᱟᱜ ᱢᱤᱫᱴᱮᱡ ᱠᱷᱮᱛ ᱢᱮᱱᱟᱜᱼᱟ, ᱱᱚᱜᱼᱚᱭ ᱠᱷᱟᱫᱽ ᱯᱮ ᱧᱮᱞ ᱫᱟᱲᱮᱭᱟᱜᱼᱟ, ᱢᱤᱫ ᱜᱟᱢᱞᱟ ᱜᱟᱱ ᱥᱟᱨᱮᱡ ᱮᱱᱟ ᱯᱟᱥᱮᱡ᱾ ᱟᱨ ᱱᱤᱛ ᱫᱚ ᱛᱷᱚᱲᱟ ᱜᱟᱱ ᱡᱤᱞᱤᱧ ᱧᱚᱜ ᱨᱮ ᱢᱮᱱᱟᱜᱼᱟ ᱚᱱᱟᱴᱟᱜ ᱠᱷᱮᱛ ᱫᱚ, ᱟᱫᱚ ᱚᱱᱛᱮ ᱜᱮ ᱱᱟᱦᱟᱜ ᱤᱫᱤ ᱦᱩᱭᱩᱜᱼᱟ ᱱᱤᱛᱚᱜ ᱫᱟᱠᱟ ᱠᱚ ᱡᱚᱢ ᱵᱟᱲᱟ ᱠᱟᱛᱮᱫ᱾ ᱟᱨ ᱫᱮᱞᱟ ᱛᱚᱵᱮ ᱱᱟᱦᱟᱜ ᱵᱞᱚᱜ ᱨᱮ ᱵᱮᱱᱟᱣᱟ ᱛᱟᱦᱮᱱ ᱯᱮ, ᱟᱨᱦᱚᱸ ᱯᱩᱨᱟᱹ ᱢᱚᱡᱽ ᱢᱚᱡᱽ ᱵᱞᱚᱜ ᱱᱟᱦᱟᱜ ᱤᱧ ᱧᱮᱞ ᱦᱚᱪᱚ ᱵᱚᱱᱟ᱾ ᱪᱚᱞᱚ ᱛᱚᱵᱮ ᱴᱷᱤᱠ ᱜᱮᱭᱟ᱾ ᱠᱚᱨ ᱥᱟᱫᱟ ᱥᱟᱫ᱾ একদম হবে তো, ধরো। ধর রে। ধর না ভাই। খালি ধর না ভাই। পুরা ভর। ᱩᱨ ᱦᱳ, ᱡᱚᱱᱰᱨᱟ ᱦᱳ, ᱪᱟᱵᱟᱭᱮᱱᱟ? ᱚᱠᱚᱭ ᱦᱳ, ᱠᱮᱨᱚᱝ ᱦᱳ? हो, ये तो आरा हो और स्पून हो। तो फिर हम दाना वाना हो कि ना जोंढरा में? दाना काहे ना रे? मिठाई लागतो रे ना हो। काहे मीठा ना? एकदम मीठा। हाँ, कहाँ से ले आन ले? सस्ता मान। चीनी दियो लो। सस्ता मान कहाँ से आन? सस्ता ना तो क्या? ᱠᱮᱨᱚᱝ ᱠᱮᱡᱤ? 20 ᱴᱟᱠᱟ᱾ ᱛᱚ ᱜᱟᱛᱮ ᱠᱚ, ᱱᱚᱜᱼᱚᱭ ᱱᱤᱛᱚᱜ ᱦᱟᱹᱴᱤᱭᱟᱹᱧ ᱦᱮᱡ ᱟᱠᱟᱱᱟ ᱟᱨ ᱱᱚᱸᱰᱮ ᱱᱚᱜᱼᱚᱭ ᱥᱚᱣᱫᱟ ᱵᱟᱲᱟ ᱦᱩᱭᱱᱟ ᱦᱟᱹᱴᱤᱭᱟᱹ ᱨᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟᱧ ᱦᱟᱛᱟᱣ ᱠᱟᱫᱟ᱾ ᱟᱨ ᱱᱤᱛ ᱫᱚ ᱱᱚᱣᱟ ᱚᱲᱟᱜ ᱥᱮᱫ ᱪᱟᱞᱟᱣ ᱦᱩᱭᱩᱜᱼᱟ ᱱᱤᱛ ᱫᱚ᱾ ᱚᱸᱰᱮ ᱵᱷᱚᱨᱟᱣ ᱵᱟᱲᱟ ᱠᱟᱛᱮ ᱟᱨ ᱟᱨ ᱛᱤᱦᱤᱧ ᱫᱚ ᱦᱟᱹᱴᱤᱭᱟᱹ ᱤᱱᱟᱹᱜ ᱢᱚᱡᱽ ᱵᱟᱝ ᱞᱟᱜᱟᱣ ᱞᱮᱱᱟ, ᱡᱟᱦᱟᱸ ᱞᱮᱠᱟ ᱛᱤᱦᱤᱧ ᱞᱟᱜᱟᱣ ᱠᱟᱱᱟ᱾ ᱟᱫᱚ ᱥᱚᱵᱽᱡᱤ ᱠᱚ ᱵᱟᱝ ᱛᱟᱦᱮᱸ ᱠᱟᱱᱟ ᱚᱲᱟᱜ ᱨᱮ, ᱚᱱᱟ ᱤᱭᱟᱹᱛᱮ ᱥᱚᱵᱽᱡᱤ ᱦᱟᱛᱟᱣ ᱵᱚᱞᱮᱧ ᱦᱮᱡ ᱞᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ ᱚᱱᱛᱮᱱᱟᱜ ᱵᱷᱤᱭᱩ ᱪᱮᱫ ᱞᱮᱠᱟ ᱧᱮᱞᱚᱜ ᱠᱟᱱᱟ᱾ ᱛᱤᱦᱤᱧ ᱫᱚ ᱱᱚᱣᱟ ᱫᱚ ᱪᱚᱠ ᱦᱟᱹᱴᱤᱭᱟᱹ ᱠᱟᱱᱟ, ᱴᱷᱤᱠ ᱜᱮᱭᱟ᱾ ᱱᱚᱸᱰᱮ ᱫᱚ ᱣᱤᱠ ᱨᱮ ᱵᱟᱨ ᱫᱚᱢ ᱦᱟᱹᱴᱤᱭᱟᱹ ᱦᱩᱭᱩᱜ ᱠᱟᱱᱟ, ᱭᱟᱱᱤ ᱠᱤ ᱜᱩᱨᱩᱵᱟᱨ ᱟᱨ ᱥᱚᱱᱤᱵᱟᱨ ᱦᱩᱭᱩᱜ ᱠᱟᱱᱟ, ᱴᱷᱤᱠ ᱜᱮᱭᱟ᱾ ᱟᱫᱚ ᱛᱤᱦᱤᱧ ᱫᱚ ᱱᱚᱸᱰᱮ ᱪᱚᱠ ᱦᱟᱹᱴᱤᱭᱟᱹ ᱠᱟᱱᱟ ᱟᱨ ᱟᱹᱰᱤ ᱢᱚᱡᱽ ᱜᱮ ᱞᱟᱜᱟᱜᱼᱟ ᱵᱷᱤᱲ ᱵᱷᱟᱲ ᱜᱮ, ᱢᱮᱱᱠᱷᱟᱱ ᱛᱤᱦᱤᱧ ᱫᱚ ᱢᱳᱥᱚᱢ ᱵᱟᱹᱲᱤᱡ ᱜᱮᱭᱟ, ᱚᱱᱟ ᱤᱭᱟᱹᱛᱮ ᱟᱹᱰᱤ ᱠᱚᱢ ᱜᱮ ᱡᱟᱨᱣᱟ ᱦᱚᱸ ᱦᱩᱭ ᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱟᱨ ᱵᱟᱨ ᱦᱚᱲ ᱞᱤᱧ ᱦᱮᱡ ᱠᱟᱱᱟ, ᱟᱫᱚ ᱩᱱᱤᱴᱟᱜ ᱠᱚᱲᱟ ᱛᱤᱨᱮ ᱱᱟᱦᱟᱜ ᱮ ᱥᱟᱹᱛᱟᱹᱜ ᱠᱟᱱᱟ, ᱩᱱᱤ ᱠᱚᱲᱟᱭ ᱥᱟᱹᱛ ᱞᱮᱱᱠᱷᱟᱡ ᱜᱮ ᱱᱟᱦᱟᱜ ᱚᱲᱟᱜ ᱞᱤᱧ ᱢᱚᱦᱰᱟᱜᱼᱟ᱾ ᱟᱨ ᱮᱭᱥᱮ ᱫᱚ ᱠᱚᱞ ᱫᱚᱧ ᱠᱚᱞ ᱠᱟᱣᱫᱮᱭᱟ ᱵᱚᱞᱮ ᱩᱥᱟᱹᱨᱟ ᱥᱟᱹᱛ ᱜᱚᱫᱚᱜ ᱢᱮ, ᱚᱱᱟ ᱯᱮ ᱧᱮᱞ ᱫᱟᱲᱮᱭᱟᱜᱼᱟ᱾ ᱟᱨ ᱪᱮᱫ ᱞᱮᱠᱟ ᱞᱟᱦᱟᱛᱮ ᱩᱵ ᱟᱹᱰᱤ ᱞᱟᱹᱴᱩ ᱞᱟᱹᱴᱩ ᱛᱟᱦᱮᱸ ᱠᱟᱱᱟ, ᱟᱫᱚ ᱱᱚᱣᱟᱴᱟᱜ ᱠᱟᱴ ᱨᱮ ᱢᱚᱡᱽ ᱤᱧ ᱧᱮᱞᱚᱜ ᱠᱟᱱᱟ ᱥᱮ ᱞᱟᱦᱟ ᱛᱮᱭᱟᱜ, ᱚᱱᱟ ᱠᱚᱢᱮᱱᱴ ᱨᱮ ᱱᱟᱦᱟᱜ ᱞᱟᱹᱭᱟᱹᱧ ᱯᱮ, ᱴᱷᱤᱠ ᱜᱮᱭᱟ᱾ ᱟᱨ ᱪᱚᱞᱚ ᱛᱚᱵᱮ ᱴᱷᱤᱠ ᱜᱮᱭᱟ, ᱟᱜᱟᱨ ᱟᱯᱮ ᱱᱚᱣᱟ ᱪᱮᱱᱮᱞ ᱨᱮᱯᱮ ᱱᱟᱣᱟ ᱠᱷᱟᱡ ᱪᱮᱱᱮᱞ ᱦᱚᱸ ᱯᱮ ᱥᱟᱵᱥᱠᱨᱟᱭᱤᱵᱟ, ᱴᱷᱤᱠ ᱜᱮᱭᱟ, ᱟᱨ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱯᱮ ᱞᱟᱭᱤᱠᱟ, ᱦᱮᱸ᱾ ᱟᱨ ᱛᱚ ᱪᱚᱞᱚ ᱛᱚᱵᱮ ᱤᱱᱡᱚᱭ ᱛᱟᱵᱚᱱ ᱯᱮ ᱱᱚᱣᱟ ᱦᱟᱹᱴᱤᱭᱟᱹ, ᱱᱚᱜᱼᱚᱭ ᱯᱮ ᱧᱮᱞ ᱫᱟᱲᱮᱭᱟᱜᱼᱟ ᱱᱟᱦᱟᱜ᱾